ᱠᱷᱟᱹᱞᱤ ᱱᱚᱣᱟ ᱫᱤᱱ ᱢᱟᱱ ᱦᱩᱭᱩᱜ ᱠᱟᱱᱟ, ᱠᱷᱟᱹᱞᱤ ᱫᱤᱱ ᱢᱟᱱ ᱦᱩᱭᱩᱜ ᱠᱟᱱᱟ᱾ ᱪᱮᱫ ᱦᱚᱸ ᱵᱟᱭ ᱠᱟᱹᱢᱤ᱾ ᱦᱮᱞᱳ ᱜᱟᱛᱮ ᱠᱚ, ᱥᱮᱛᱟᱜ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱚᱜ ᱠᱟᱱᱟᱞᱮ ᱟᱯᱮ ᱦᱚᱸ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱵᱤᱴᱤ ᱞᱟᱸᱫᱟᱭᱮᱫ ᱛᱟᱞᱮᱭᱟ᱾ ᱚᱲᱮᱡ ᱚᱲᱮᱡ ᱫᱚᱦᱚᱣᱟᱜ ᱠᱚ᱾ ᱧᱮᱞᱚᱜ ᱠᱟᱱᱟᱭ᱾ ᱟᱨ ᱪᱷᱟᱰᱟᱣ ᱠᱮᱫ ᱛᱟᱭᱟ ᱠᱚ ᱦᱚᱞᱟᱱᱚᱜ ᱛᱤ, ᱚᱸᱰᱮ ᱯᱞᱟᱥᱴᱟᱨ ᱛᱟᱦᱮᱸ ᱠᱟᱱ ᱛᱟᱭᱟ, ᱪᱷᱟᱰᱟᱣ ᱠᱮᱫ ᱛᱟᱭᱟ ᱠᱚ ᱦᱚᱞᱟ᱾ ᱢᱟᱢᱤ᱾ ᱢᱟᱥᱮ ᱜᱚ ᱦᱟᱭ ᱢᱮ᱾ हाय। बाबू हाय कर रहा है। चलो कुछ बोलो संथाली में। मामी, मैं नहीं बोल सकती, तुम बोलो। तो बोलो, ᱱᱚᱝᱠᱟ, ᱱᱚᱝᱠᱟ ᱨᱚᱲ ᱢᱮ, ᱤᱫᱷᱟᱨ ᱥᱩᱱᱳ, ᱮᱭᱥᱮ ᱵᱚᱞᱚ᱾ ᱡᱚᱦᱟᱨ ᱜᱮ, ᱥᱮᱛᱟᱜ ᱡᱚᱦᱟᱨ, ᱢᱚᱡᱽ ᱜᱮᱭᱟ ᱯᱮ? ᱟᱞᱮ ᱫᱚ ᱢᱚᱡᱽ ᱜᱮ ᱢᱮᱱᱟᱜ ᱞᱮᱭᱟ᱾ तो बोलो, बोलो ऐसे। मम्मी, ये रोटी खाए। वो रोटी खा रही ना, हम रोटी खा रहा है। ᱥᱳ, ᱱᱤᱛᱚᱜ ᱫᱚ ᱟᱞᱮ ᱱᱟᱥᱛᱟ ᱵᱟᱲᱟᱭᱮᱱᱟᱞᱮ, ᱱᱟᱥᱛᱟ ᱠᱟᱛᱮ ᱞᱮ ᱫᱩᱲᱩᱵ ᱵᱟᱲᱟ ᱟᱠᱟᱱᱟ ᱱᱚᱜᱼᱚ ᱱᱚᱝᱠᱟ᱾ ᱟᱨ ᱵᱤᱴᱤ ᱫᱚ ᱜᱤᱞᱟᱹᱥ ᱮ ᱪᱚᱯᱚᱡ ᱵᱟᱲᱟᱭᱮᱫ ᱠᱟᱱ ᱛᱟᱞᱮᱭᱟ ᱱᱚᱜᱼᱚᱭ ᱱᱚᱰᱮ᱾ ᱵᱤᱴᱤ ᱫᱚ ᱜᱤᱞᱟᱹᱥ ᱮ ᱪᱚᱯᱚᱡ ᱵᱟᱲᱟᱭᱮᱫ ᱛᱟᱞᱮᱭᱟ ᱱᱚᱜᱼᱚᱭ ᱱᱚᱰᱮ᱾ ᱟᱨ ᱱᱚᱣᱟ ᱫᱚ ᱵᱟᱹᱵᱩᱭ ᱨᱟᱹᱯᱩᱫ ᱠᱟᱜᱼᱟ᱾ ᱟᱹᱰᱤ ᱠᱷᱟᱨᱟᱯ ᱧᱮᱞᱚᱜ ᱠᱟᱱᱟ, ᱱᱚᱜᱼᱚᱭ ᱧᱮᱞ ᱯᱮ ᱮᱱᱛᱮ, ᱱᱚᱜᱼᱚᱭ ᱵᱟᱹᱵᱩᱭ ᱨᱟᱹᱯᱩᱫ ᱠᱟᱜ ᱛᱟᱞᱮᱭᱟ᱾ ᱱᱚᱣᱟ ᱫᱚ ᱱᱚᱣᱟ ᱨᱮ ᱫᱮᱡᱚᱜ ᱟᱭ, ᱫᱩᱲᱩᱵ ᱟᱭ, ᱚᱨᱟᱭ᱾ ᱟᱫᱚ ᱚᱱᱟ ᱫᱚ ᱫᱟᱭᱟ ᱠᱟᱛᱮ ᱚᱱᱟ ᱫᱚ ᱟᱞᱚᱯᱮ ᱫᱷᱮᱭᱟᱱᱟ᱾ ᱵᱟᱹᱵᱩᱭ ᱨᱟᱹᱯᱩᱫ ᱠᱟᱜ ᱛᱟᱞᱮᱭᱟ᱾ ᱱᱩᱭ ᱟᱹᱰᱤ ᱵᱚᱫᱢᱟᱥ ᱜᱤᱫᱽᱨᱟᱹ ᱠᱟᱱᱟᱭ ᱥᱮ, ᱚᱱᱟᱨᱮ ᱫᱮᱡᱚᱜ ᱟᱭ, ᱚᱱᱟᱨᱮ ᱱᱚᱝᱠᱟᱭᱟᱭ, ᱚᱨᱟᱭ, ᱪᱤᱠᱟᱹᱭᱟᱭ, ᱚᱱᱠᱟᱛᱮ ᱩᱱᱤ ᱫᱚ ᱨᱟᱹᱯᱩᱫ ᱪᱟᱵᱟᱣ ᱠᱟᱜ᱾ ᱦᱤᱡᱩᱜ ᱥᱮᱱᱚᱜ, ᱦᱤᱡᱩᱜ ᱥᱮᱱᱚᱜ ᱛᱮ ᱚᱱᱟ ᱫᱚ ᱨᱟᱹᱯᱩᱫ ᱪᱟᱵᱟᱣ ᱠᱟᱫᱟᱭ᱾ ᱟᱫᱚ ᱱᱚᱰᱮ ᱵᱤᱴᱤ ᱡᱚᱢ ᱵᱟᱲᱟᱭᱮᱫ ᱠᱟᱱ ᱛᱟᱞᱮᱭᱟ᱾ ᱟᱨ ᱟᱯᱮ ᱥᱮᱫ ᱫᱟᱜ ᱫᱟ ᱥᱮ ᱵᱟᱝ? ᱟᱞᱮ ᱥᱮᱫ ᱫᱚ ᱠᱷᱟᱹᱴᱮ ᱫᱟᱜ ᱵᱟᱲᱟᱭᱮᱫᱟ, ᱟᱫᱚ ᱱᱤᱛᱚᱜ ᱫᱚ ᱟᱹᱥᱩᱲ ᱠᱟᱜᱼᱟᱭ, ᱛᱷᱚᱲᱟᱭ ᱯᱷᱟᱸᱠ ᱠᱟᱜᱼᱟ, ᱟᱫᱚ ᱛᱷᱚᱲᱟ ᱢᱚᱡᱽ ᱧᱚᱜ ᱟᱹᱭᱠᱟᱹᱜ ᱠᱟᱱᱟ᱾ ᱟᱨ ᱟᱥᱟᱭᱮᱫᱟᱹᱧ ᱤᱧᱟᱹᱜ ᱵᱷᱤᱰᱤᱭᱳ ᱠᱚ ᱟᱯᱮ ᱯᱮ ᱠᱩᱥᱤᱭᱟᱜᱼᱟ, ᱟᱨ ᱯᱮ ᱠᱩᱥᱤᱭᱟᱜ ᱠᱷᱟᱡ ᱞᱟᱭᱤᱠ ᱛᱤᱧ ᱯᱮ, ᱥᱮᱭᱟᱨ ᱯᱮ ᱟᱨ ᱠᱚᱢᱮᱱᱴ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱹᱛᱤᱧ ᱯᱮ᱾ ᱟᱨ ᱪᱮᱫ ᱠᱚ ᱢᱮᱱᱟ, ᱟᱨ ᱴᱷᱤᱠ ᱜᱮᱭᱟ, ᱵᱷᱤᱰᱤᱭᱳ ᱞᱟᱦᱟ ᱥᱮᱫ ᱧᱮᱞ ᱛᱤᱧ ᱯᱮ᱾ ᱟᱨ ᱦᱮᱸ, ᱟᱨ ᱵᱟᱹᱵᱩ ᱫᱚ ᱨᱩᱴᱤ ᱡᱚᱢᱮᱫ ᱠᱟᱱ ᱛᱟᱞᱮᱭᱟᱭ, ᱯᱤᱴᱷᱟᱹ ᱡᱚᱢ ᱫᱟᱭ᱾ ᱵᱟᱹᱵᱩ ᱫᱚ ᱯᱤᱴᱷᱟᱹ ᱡᱚᱢ ᱛᱟᱞᱮᱭᱟ᱾ ᱟᱨ ᱛᱤᱦᱤᱧ ᱫᱚᱞᱮ ᱩᱛᱩᱭᱟ ᱟᱞᱮ ᱫᱚ ᱠᱩᱸᱫᱽᱨᱤ ᱟᱨ ᱟᱹᱞᱩ ᱞᱮ ᱩᱛᱩᱭᱟ᱾ ᱟᱫᱚ ᱦᱟᱸᱰᱮ ᱦᱟᱸᱰᱮ ᱞᱮ ᱜᱮᱫ ᱠᱟᱫᱟ, ᱠᱩᱸᱫᱽᱨᱤ ᱞᱮ ᱜᱮᱫ ᱠᱟᱫᱟ᱾ ᱟᱨ ᱡᱟᱝ ᱫᱟᱠᱟ ᱞᱮ ᱪᱚᱸᱫᱟ, ᱱᱚᱝᱠᱟ ᱦᱚᱲᱤᱧ ᱢᱮᱱ ᱜᱮᱭᱟ, ᱡᱟᱸᱜᱟ ᱞᱮ ᱪᱚᱸᱫᱟ᱾ ᱠᱩᱸᱫᱽᱨᱤ ᱞᱮ ᱜᱮᱫ ᱠᱟᱫᱟ᱾ ᱟᱨ ᱦᱟᱸᱰᱮ ᱱᱟᱰᱮ ᱠᱟᱹᱴᱤᱡᱟᱜ ᱜᱮᱥ, ᱞᱟᱹᱴᱩᱣᱟᱜ ᱟᱫᱚ ᱪᱟᱵᱟᱭᱮᱱ ᱛᱟᱞᱮᱭᱟ᱾ संथाल में बोलो, संथाल में बोलो ना। ᱨᱚᱴᱤ ᱡᱚᱢ ᱫᱟᱭ᱾ ᱱᱚᱜᱼᱚᱭ ᱱᱚᱸᱰᱮ ᱫᱚ ᱩᱛᱩ ᱠᱟᱱ ᱛᱟᱭᱟ, ᱠᱩᱸᱫᱽᱨᱤ ᱩᱛᱩ ᱨᱚᱝᱜᱚ ᱨᱚᱝᱜᱚ ᱞᱮ ᱩᱛᱩ ᱠᱟᱫᱟ ᱛᱤᱦᱤᱧ ᱫᱚ, ᱚᱱᱮ ᱚᱱᱠᱟᱧ ᱩᱛᱩ ᱠᱟᱫᱟ᱾ ᱚᱱᱮ ᱪᱟ ᱠᱟᱱ ᱛᱟᱭᱟ ᱟᱨ ᱮ ᱡᱚᱢ ᱫᱟ ᱨᱚᱴᱤ᱾ कुछ बोलो, कुछ हाय करो। हाय, हाय। हाय गाइस। हाय, हाय। कैसे हैं आप लोग? कैसे हैं आप लोग? ए, पैर का ऐसा कर रहा है, छोड़ दो ना। हाँ। क्या खा रहा है? रोटी। रोटी? हाँ। ᱚᱠᱟᱭ ᱢᱮ, ᱵᱚᱞᱚ, ᱨᱚᱴᱤᱧ ᱡᱚᱢ ᱫᱟ᱾ ᱵᱚᱞᱚ, ᱵᱚᱞᱚ᱾ ᱵᱚᱞᱚ᱾ ᱵᱚᱞᱚ ᱱᱟ᱾ ᱨᱚᱴᱤ ᱡᱚᱢ ᱫᱟ᱾ ᱨᱚᱴᱤ ᱡᱚᱢ ᱫᱟ᱾ ᱟᱨ ᱪᱟ ᱧᱩ ᱫᱟ᱾ ᱪᱟ ᱡᱚᱢ ᱫᱟ᱾ ᱪᱟ ᱦᱚᱸ ᱡᱚᱢ ᱫᱟ᱾ ᱪᱟᱭ ᱧᱩᱭᱫᱟ᱾ चाय पिएंगे। चाय, ठीक, ठीक है, गुस्सा आ गया बाबू। ठीक है, बाबू चाय पी रहा है, रोटी खा रहा है। ᱥᱟᱱᱛᱷᱟᱞᱤ ᱫᱚ ᱵᱟᱭ ᱨᱚᱲ ᱫᱟᱲᱮᱭᱟᱜᱼᱟ ᱩᱱᱟᱹᱜ ᱩᱥᱟᱹᱨᱟ ᱫᱚ, ᱩᱱᱟᱹᱜ ᱢᱚᱡᱽ ᱛᱮᱫᱚ᱾ ᱦᱟᱸᱰᱮ ᱪᱮᱫᱟᱭ ᱦᱟᱸᱜ ᱚᱱᱟ ᱦᱚᱸ᱾ आवाज कहाँ से आ रहा है? ए बेटा, बंद कम करो ना, बहुत इसमें ना, वीडियो में, ब्लॉग में अच्छा नहीं दिखेगा। ᱟᱞᱮ ᱫᱚ ᱠᱟᱹᱣᱢᱟᱹᱣ ᱠᱟᱹᱣᱢᱟᱹᱣ ᱞᱮ ᱛᱟᱦᱮᱸ ᱵᱟᱲᱟᱜᱼᱟ, ᱦᱮᱸ᱾ ᱠᱟᱹᱴᱤᱡ ᱜᱤᱫᱽᱨᱟᱹ ᱠᱚ ᱛᱟᱦᱮᱱ ᱠᱷᱟᱡ ᱫᱚ ᱟᱹᱰᱤ ᱠᱟᱹᱣᱢᱟᱹᱣ᱾ ᱟᱯᱮ ᱪᱮᱫ ᱞᱮᱠᱟ ᱯᱮ ᱛᱟᱦᱮᱱᱟ, ᱠᱚᱢᱮᱱᱴ ᱠᱟᱛᱮ ᱞᱟᱹᱭ ᱯᱮ, ᱦᱮᱸ᱾ ᱟᱞᱮ ᱫᱚ ᱟᱹᱰᱤ ᱠᱟᱹᱣᱢᱟᱹᱣ ᱞᱮ ᱛᱟᱦᱮᱸ ᱵᱟᱲᱟᱜᱼᱟ, ᱜᱟᱰᱵᱮ ᱥᱟᱰᱵᱮ᱾ ᱟᱫᱚ ᱪᱮᱫ ᱦᱟᱝ ᱪᱤᱠᱟᱹᱭᱮᱱᱟ ᱟᱫᱚ? ᱟᱨ ᱵᱤᱴᱤ ᱠᱟᱰᱟ ᱵᱟᱲᱟᱭ ᱠᱟᱱ ᱛᱟᱞᱮᱭᱟ, ᱟᱨ ᱯᱤᱴᱷᱟᱹ ᱚᱱᱠᱟᱭ ᱡᱚᱢ ᱠᱮᱫ ᱛᱟᱞᱮᱭᱟ ᱱᱚᱜᱼᱚᱭ᱾ ᱧᱩᱛ ᱜᱮ ᱧᱮᱞᱚᱜ ᱠᱟᱱᱟ ᱱᱚᱛᱮ ᱫᱚ᱾ ᱟᱨ ᱱᱚᱣᱟ ᱠᱷᱤᱲᱠᱤ ᱠᱷᱚᱱ ᱟᱹᱰᱤ ᱢᱚᱡᱽ ᱦᱚᱭ ᱦᱤᱡᱩᱜᱼᱟ ᱱᱚᱜᱼᱚᱭ᱾ ᱚᱱᱟ ᱠᱷᱤᱲᱠᱤ ᱠᱷᱚᱱ ᱟᱹᱰᱤ ᱢᱚᱡᱽ ᱦᱚᱭ ᱦᱤᱡᱩᱜᱼᱟ ᱦᱟᱱᱛᱮ ᱯᱩᱨᱩᱵ ᱥᱮᱫ ᱠᱷᱚᱱ᱾ ᱜᱟᱛᱮ ᱵᱟᱲᱟᱭᱮᱱᱟ, ᱮᱱᱮᱡ ᱮᱱᱮᱡ ᱚᱠᱟᱛᱮ ᱪᱟᱞᱟᱣᱱᱟ? ᱮ ᱵᱤᱴᱤ, ᱚᱠᱟᱢ ᱪᱟᱞᱟᱣᱱᱟ ᱵᱤᱴᱤ? ᱜᱟᱛᱮ ᱵᱟᱲᱟᱭ ᱠᱟᱱᱟᱭ, ᱜᱟᱛᱮ ᱵᱟᱲᱟᱭ ᱠᱟᱱᱟᱭ᱾ ᱟᱨ ᱛᱮᱦᱮᱧ ᱫᱚ ᱚᱲᱟᱜ ᱛᱮ ᱪᱟᱞᱟᱜ ᱠᱤᱱ ᱢᱮᱱᱫᱟ᱾ ᱪᱟᱞᱟᱜ ᱵᱮᱱ ᱜᱚ ᱛᱮᱦᱮᱧ ᱚᱲᱟᱜ ᱛᱮ? ᱠᱟᱡᱟᱠ ᱦᱟᱹᱥᱩᱭᱮᱫᱮ ᱠᱟᱱ ᱛᱟᱦᱮᱱᱟ, ᱫᱟᱭᱟ ᱜᱮ ᱮᱠᱟᱞᱛᱮ ᱪᱷᱟᱰᱟᱣ ᱠᱮᱫ ᱛᱟᱭ ᱠᱷᱟᱡ ᱫᱚᱠᱚ ᱛᱷᱚᱲᱟ ᱜᱟᱱ ᱢᱚᱡᱽ ᱧᱚᱜ ᱟᱹᱭᱠᱟᱹᱣ ᱫᱟ᱾ ᱟᱫᱚ ᱛᱩᱠᱩᱱ ᱜᱮ ᱵᱩᱡᱷᱟᱹᱣᱮᱫ ᱠᱟᱱᱟ᱾ ᱟᱭᱢᱟ ᱫᱤᱱ ᱯᱞᱟᱥᱴᱟᱨ ᱛᱟᱦᱮᱸᱭᱮᱱ ᱛᱟᱭᱟ᱾ ᱡᱩᱞᱟᱭ ᱨᱮ 5 ᱛᱟᱹᱨᱤᱠᱷ ᱠᱚ ᱯᱞᱟᱥᱴᱟᱨ ᱞᱮᱫ ᱛᱟᱭᱟ ᱟᱨ ᱦᱚᱞᱟ ᱠᱚ ᱪᱷᱟᱰᱟᱣ ᱠᱮᱫ ᱛᱟᱭᱟ᱾ ᱦᱚᱞᱟ ᱛᱤᱱᱟᱹᱜ ᱛᱟᱹᱨᱤᱠᱷ ᱛᱟᱦᱮᱸ ᱠᱟᱱᱟ? 2 ᱛᱟᱹᱨᱤᱠᱷ ᱪᱷᱟᱰᱟᱣ ᱠᱮᱫ ᱛᱟᱭᱟ ᱠᱚ᱾ ᱟᱨ 5 ᱢᱚᱛᱞᱚᱵ ᱠᱤ 28, 27 ᱫᱤᱱ ᱨᱮ ᱪᱷᱟᱰᱟᱣ ᱮᱱ ᱛᱟᱭᱟ᱾ ᱟᱫᱚ ᱱᱤᱛᱚᱜ ᱫᱚ ᱛᱷᱚᱲᱟ ᱜᱟᱱ ᱦᱟᱸᱜ ᱵᱟᱹᱭ ᱵᱟᱹᱭ ᱛᱮ ᱴᱷᱤᱠᱚᱜ ᱛᱟᱭᱟ, ᱩᱱᱟᱹᱜ ᱩᱥᱟᱹᱨᱟ ᱫᱚ ᱛᱷᱚᱲᱟ ᱴᱷᱤᱠᱚᱜᱼᱟ, ᱵᱟᱝ ᱴᱷᱤᱠᱚᱜᱼᱟ᱾ ᱟᱭᱢᱟ ᱫᱤᱱ ᱳᱭ ᱟᱹᱭᱠᱟᱹᱜ ᱜᱮᱭᱟ ᱦᱟᱹᱥᱩ ᱜᱚ᱾ ᱟᱢ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱚᱱᱮ ᱠᱚ ᱮᱢ ᱠᱟᱜ ᱢᱮ, ᱨᱟᱱ ᱞᱟᱜᱟᱣ ᱢᱮ, ᱟᱨ ᱚᱱᱟ ᱨᱩᱭ ᱢᱮᱱᱟᱜ, ᱚᱱᱟ ᱞᱚᱞᱚ ᱫᱟᱜ ᱛᱮ ᱚᱱᱟ ᱥᱟᱯᱷᱟᱭ ᱢᱮ, ᱚᱱᱟ ᱥᱤᱢᱮᱱᱴ ᱠᱚ ᱪᱮᱫ ᱠᱚ ᱞᱟᱴᱷᱟ ᱵᱟᱲᱟᱣ ᱠᱟᱱᱟ, ᱪᱟᱵᱟᱜᱼᱟ ᱱᱟᱦᱟᱜ᱾ ᱵᱤᱴᱤ, ᱱᱤᱛᱚᱜ ᱟᱞᱮ ᱫᱚᱠᱟᱱ ᱞᱮ ᱪᱟᱞᱟᱜ ᱠᱟᱱᱟ᱾ ᱥᱟᱥᱟᱝ ᱪᱟᱵᱟᱣ ᱟᱠᱟᱱ ᱛᱟᱞᱮᱭᱟ, ᱵᱟᱞᱮ ᱫᱷᱮᱭᱟᱱᱟᱜ ᱠᱟᱱ ᱛᱟᱦᱮᱱᱟ, ᱵᱟᱞᱮ ᱧᱮᱞᱮᱫ ᱠᱟᱱ ᱛᱟᱦᱮᱱᱟ᱾ ᱟᱨ ᱥᱟᱥᱟᱝ ᱢᱟ ᱪᱟᱵᱟᱣ ᱟᱠᱟᱱ ᱛᱟᱞᱮ᱾ ᱥᱟᱥᱟᱝ ᱢᱟ ᱪᱟᱵᱟᱣ ᱟᱠᱟᱱ ᱛᱟᱞᱮ᱾ ᱟᱫᱚ ᱢᱟ ᱟᱪᱪᱷᱟ, ᱱᱤᱛᱚᱜ ᱞᱮ ᱪᱟᱞᱟᱜ ᱠᱟᱱᱟ ᱚᱱᱟ ᱪᱚᱠ ᱨᱮ᱾ ᱟᱨ ᱚᱠᱟ ᱪᱟᱵᱟ? ᱟᱫᱚ ᱵᱟᱞᱮ ᱧᱮᱞᱮᱫ ᱠᱟᱱ ᱛᱟᱦᱮᱱᱟ, ᱥᱟᱥᱟᱝ ᱪᱟᱵᱟᱣ ᱟᱠᱟᱱ ᱛᱟᱞᱮ᱾ ᱦᱚᱞᱟᱱᱟᱜ ᱥᱚᱵᱽᱡᱤ ᱠᱚᱭ ᱦᱟᱛᱟᱣ ᱟᱹᱜᱩ ᱠᱮᱫᱟ, ᱚᱱᱟ ᱫᱚ ᱵᱟᱞᱮ ᱞᱟᱹᱭ ᱟᱫᱮᱭᱟ ᱟᱨ ᱵᱟᱹᱵᱩ ᱟᱡ ᱯᱟᱯᱟ᱾ ᱱᱤᱛᱚᱜ ᱟᱡ ᱢᱟᱹᱥᱤ ᱩᱛᱩᱭ ᱞᱟᱹᱜᱤᱫ ᱥᱟᱥᱟᱝ ᱦᱚᱸ ᱵᱟᱹᱱᱩᱜ ᱛᱟᱞᱮ᱾ ᱟᱫᱚ ᱞᱮ ᱵᱚᱱ ᱦᱟᱛᱟᱣ ᱟᱹᱜᱩᱭᱟ ᱪᱚᱠ, ᱟᱫᱚ ᱞᱮ ᱪᱟᱞᱟᱜ ᱠᱟᱱᱟ ᱚᱸᱰᱮ ᱛᱷᱚᱲᱟ᱾ ᱵᱟᱝ ᱡᱤᱞᱤᱧᱟ ᱟᱹᱰᱤ ᱫᱚ, ᱟᱫᱚ ᱜᱤᱫᱽᱨᱟᱹ ᱦᱮᱣ ᱠᱟᱛᱮ ᱫᱚ ᱡᱤᱞᱤᱧ ᱜᱮ ᱵᱩᱡᱷᱟᱹᱜᱼᱟ᱾ ᱪᱟᱞᱟᱜ ᱠᱟᱱᱟᱞᱮ᱾ ᱦᱚᱸᱜᱼᱚ ᱱᱚᱛᱮ ᱫᱚ ᱟᱞᱮ ᱥᱮᱫ ᱫᱚ ᱦᱚᱸᱜᱼᱚ ᱱᱚᱝᱠᱟ ᱧᱮᱞᱚᱜ ᱠᱟᱱᱟ, ᱱᱚᱜᱼᱚ ᱱᱚᱝᱠᱟ᱾ ᱟᱨ ᱱᱤᱛᱚᱜ ᱦᱚᱸ ᱱᱚᱰᱮ ᱪᱚᱠ ᱨᱮ ᱫᱚᱠᱟᱱ ᱢᱮᱱᱟᱜᱼᱟ, ᱚᱸᱰᱮ ᱜᱮᱞᱮ ᱪᱟᱞᱟᱜ ᱠᱟᱱᱟ᱾ ᱦᱚᱸ᱾ ᱵᱟᱹᱵᱩ ᱞᱤᱧ ᱢᱮᱛᱟᱭ ᱠᱟᱱᱟ, "ᱟᱞᱚᱢ ᱦᱤᱡᱩᱜᱼᱟ ᱵᱮᱴᱟ", ᱟᱡ ᱦᱤᱡᱩᱜ ᱠᱟᱱᱟ᱾ ᱪᱮᱫ ᱠᱭᱟ ᱵᱚᱞ ᱨᱟᱦᱟ ᱦᱟᱭ ᱵᱮᱴᱟ? मम्मी इधर आ रहा है गाय। गाय इधर आ रहा है। नहीं है, मेरा कपड़ा है। हाँ, चला गया, नहीं आया इधर, वो देखो, चला गया। चला गया ना। कहाँ से आता है? मम्मी वो। ᱠᱤᱨᱤᱧ ᱠᱮᱫᱟᱞᱮ, ᱫᱚᱠᱟᱱ ᱨᱮ ᱥᱟᱢᱟᱱ ᱞᱮ ᱠᱤᱨᱤᱧ ᱠᱮᱫᱟ᱾ ᱟᱨ ᱵᱟᱹᱵᱩ ᱫᱚ ᱞᱚᱞᱤᱯᱚᱯ ᱮ ᱧᱟᱢ ᱞᱮᱠᱷᱟᱱ ᱟᱹᱰᱤ ᱠᱩᱥᱤ᱾ किधर गया बेटा? नहीं दिख रहा है? हाँ, ऐसा है। लॉलीपॉप क्या खा रहा है? लॉलीपॉप। लॉलीपॉप। ᱵᱟᱹᱵᱩ ᱫᱚ ᱞᱚᱞᱤᱯᱚᱯ ᱧᱟᱢ ᱞᱮᱠᱷᱟᱱ ᱯᱩᱨᱟᱹ ᱠᱩᱥᱤ, ᱟᱨ ᱵᱤᱴᱤ ᱫᱚ ᱢᱚᱡᱽ ᱜᱮ ᱠᱚᱭᱚᱜ ᱵᱟᱲᱟᱭᱮᱫᱟ᱾ ᱟᱹᱰᱤ ᱠᱩᱥᱤ ᱟᱹᱭᱠᱟᱹᱣ ᱫᱟ, ᱱᱩᱭ ᱫᱚ ᱵᱟᱦᱨᱮᱢ ᱩᱰᱩᱠ ᱠᱷᱟᱱ ᱟᱹᱰᱤ ᱠᱩᱥᱤ ᱟᱹᱭᱠᱟᱹᱣᱟ᱾ ᱯᱩᱨᱟᱹ ᱠᱚᱭᱚᱜ ᱵᱟᱲᱟᱭᱟ ᱦᱟᱱᱛᱮ ᱱᱟᱛᱮ᱾ ᱥᱤᱢ ᱠᱚ ᱧᱮᱞ ᱧᱟᱢᱮᱫ ᱠᱚᱣᱟ ᱩᱱᱤ᱾ ᱩᱱᱠᱩ ᱥᱤᱢ, ᱥᱤᱢ ᱠᱟᱱᱟ ᱠᱚ, ᱥᱤᱢ, मुर्गी। सिम को क्या बोलते हैं बेटा, बोलो तो? मुर्गी। मुर्गी। ᱟᱨ ᱞᱮ ᱠᱤᱨᱤᱧ ᱠᱮᱫᱟ, ᱱᱚᱜᱼᱚᱭ ᱥᱟᱢᱟᱱ ᱞᱮ ᱠᱤᱨᱤᱧ ᱠᱮᱫᱟ᱾ ᱚᱠᱚᱨ ᱵᱟᱝ, ᱥᱤᱛᱩᱝ ᱛᱮ ᱵᱟᱝ ᱧᱮᱞ ᱴᱷᱤᱠᱚᱜ ᱠᱟᱱᱟ᱾ ᱥᱟᱢᱟᱱ ᱞᱮ ᱠᱤᱨᱤᱧ ᱠᱮᱫᱟ ᱟᱨ ᱱᱤᱛᱚᱜ ᱫᱚᱞᱮ ᱨᱩᱣᱟᱹᱲ ᱠᱟᱱᱟ᱾ ᱟᱫᱚ ᱢᱚᱥᱤ ᱩᱛᱩᱭ ᱛᱟᱞᱮᱭᱟ᱾ ᱟᱨᱦᱚᱸ ᱜᱮᱥ ᱯᱮᱨᱮᱡ ᱚᱠᱚᱭ ᱪᱟᱞᱟᱜᱼᱟ? ᱛᱟᱢ ᱪᱟᱞᱟᱜ ᱠᱟᱱᱟ᱾ ᱪᱟᱞᱟᱜ ᱢᱮ ᱫᱮᱞᱟ ᱵᱤᱴᱤ, ᱮ ᱵᱤᱴᱤ, ᱩᱯᱚᱨ ᱫᱮᱠᱷᱚ ᱱᱟ᱾ ᱠᱚᱭᱚᱜ ᱵᱟᱲᱟᱭᱮᱫᱟᱭ᱾ ᱟᱨ ᱩᱞᱟᱹᱢᱟᱞᱟ ᱥᱮᱨᱢᱟ ᱧᱮᱞᱚᱜ ᱠᱟᱱᱟ ᱦᱟᱱᱮ᱾ ᱯᱩᱨᱟᱹ ᱨᱤᱢᱤᱞ ᱫᱟ, ᱫᱟᱜᱽ ᱜᱮ ᱵᱩᱡᱷᱟᱹᱜ ᱠᱟᱱᱟ᱾ देखो, पापा का फोन आ रहा है।